ᱢᱚᱨᱱᱤᱝ ᱥᱟᱱᱟᱢ ᱠᱚᱜᱮ᱾ ᱛᱮᱦᱮᱧ ᱫᱚ ᱥᱮᱛᱟᱜ ᱥᱮᱛᱟᱜ ᱨᱮ ᱵᱮᱨᱮᱫ ᱵᱟᱲᱟ ᱛᱮ ᱡᱚᱜ ᱵᱟᱲᱟ ᱠᱚ ᱪᱟᱵᱟ ᱵᱟᱲᱟ ᱠᱟᱛᱮ ᱱᱟᱦᱟᱜ ᱱᱤᱛᱚᱜ ᱫᱚ ᱵᱤᱴᱤ ᱵᱮᱨᱮᱫ ᱟᱠᱟᱱᱟᱭ ᱥᱮ ᱵᱟᱝ ᱧᱮᱞ ᱞᱮ ᱛᱟᱵᱚᱱ ᱜᱮ᱾ ᱱᱟᱯᱟᱭ ᱧᱮᱞᱚᱜ ᱠᱟᱱᱟ ᱥᱮ ᱚᱱᱛᱮ ᱛᱟᱞᱮ ᱫᱟᱨᱮ ᱠᱚ, ᱦᱮᱸ ᱥᱮ? ᱦᱚᱯᱚᱱᱤᱡ ᱪᱮᱬᱮ᱾ ᱟᱡ ᱵᱟᱹᱦᱩᱭ ᱨᱟᱜᱽ ᱫᱚᱭ᱾ ᱤᱫᱤ ᱠᱷᱟᱱᱮᱢ ᱟᱡ ᱵᱟᱹᱦᱩᱭ ᱨᱟᱜᱟᱭ᱾ ᱤᱧᱤᱡ ᱜᱤᱫᱽᱨᱟᱹ ᱤᱫᱤ ᱠᱮᱫᱮᱭᱟ ᱠᱚ᱾ ᱵᱟᱝ ᱨᱟᱜ ᱦᱚᱪᱚᱭᱮᱢ, ᱨᱟᱜᱟᱭ ᱱᱟᱦᱟᱜ᱾ ᱚᱠᱟ ᱛᱮᱢ ᱪᱟᱞᱟᱜᱼᱟ? ᱯᱟᱱᱤ ᱤᱫᱤ ᱠᱟᱱᱟ ᱵᱟ᱾ ᱚᱱᱟ ᱤᱭᱟᱹ᱾ ᱠᱚᱲᱟ ᱜᱤᱫᱽᱨᱟᱹ? ᱦᱮᱸ? ᱧᱮᱞ ᱛᱮᱜᱮ ᱵᱟᱲᱟᱭᱚᱜ ᱠᱟᱱ ᱛᱟᱦᱮᱱᱟ᱾ ᱠᱚᱲᱟ ᱜᱤᱫᱽᱨᱟᱹ ᱜᱮ᱾ ᱛᱟᱨ ᱢᱟᱱᱮ ᱱᱚᱣᱟ ᱢᱟᱨᱟᱝ ᱛᱟᱦᱮᱱ ᱠᱷᱟᱱ᱾ ᱜᱚᱡᱟᱜ ᱛᱟᱦᱮᱱ ᱠᱷᱟᱱ ᱠᱚᱲᱟ ᱜᱤᱫᱽᱨᱟᱹ ᱞᱮ᱾ ᱦᱮᱸ? ᱩᱠᱩᱨᱮ ᱪᱮᱫ ᱪᱤᱠᱟᱹᱭ ᱛᱟᱢᱟ? ᱦᱤᱡᱩᱜ ᱢᱮ ᱥᱩᱨ᱾ ᱵᱮᱥᱚᱜᱼᱟ, ᱚᱱᱟ ᱫᱚ ᱫᱟᱹᱲ ᱟᱹᱪᱩᱨᱚᱜ ᱫᱚ, ᱥᱟᱨᱟ ᱜᱷᱩᱲᱤᱡ ᱮᱢ ᱯᱷᱚᱴᱵᱟᱹᱲᱤᱡ ᱫᱚ᱾ ᱱᱮ᱾ ᱵᱟᱠᱚ ᱞᱟᱫᱚᱜᱼᱟ, ᱫᱟᱹᱛᱟᱹᱱᱤᱜ ᱢᱮ᱾ ᱡᱚᱢᱤᱧ ᱮᱢᱟᱢᱟ ᱱᱟᱦᱟᱜ, ᱪᱷᱟᱹᱛᱩ ᱡᱚᱢᱤᱧ ᱮᱢᱟᱢᱟ᱾ ᱡᱚᱢ ᱢᱟ, ᱵᱨᱟᱥ ᱜᱚᱫᱚᱜ ᱢᱮ ᱢᱟ᱾ ᱟᱹᱧ ᱠᱟᱱᱟᱭ ᱭᱟ ᱱᱤᱛᱚᱜ ᱦᱚᱸ᱾ ᱱᱤᱛᱚᱜ ᱦᱚᱸᱭ ᱟᱹᱧ ᱠᱟᱱᱟ᱾ ᱵᱨᱟᱥ ᱜᱚᱫᱚᱜ ᱢᱮ᱾ ᱫᱚ, ᱚᱱᱛᱮ ᱨᱮ ᱛᱷᱩᱭ ᱢᱮ, ᱵᱨᱟᱥᱚᱜ ᱢᱮ᱾ ᱵᱨᱟᱥᱚᱜ ᱢᱮ ᱟᱢ᱾ ᱟᱢ ᱦᱚᱸ ᱵᱨᱟᱥ ᱯᱟᱨᱪᱷᱟᱜ ᱢᱮ᱾ ᱟᱹᱰᱤ ᱥᱚᱱᱟ ᱜᱤᱫᱽᱨᱟᱹ ᱞᱮᱠᱟ ᱥᱮᱛᱟᱜ ᱨᱮ ᱫᱩᱲᱩᱵ ᱠᱚᱜᱼᱟᱭ᱾ ᱠᱚᱭᱚᱜ ᱠᱟᱭ ᱯᱮ ᱛᱚ, ᱱᱩᱜᱼᱩ ᱱᱩᱭ ᱦᱚᱲ᱾ ᱩᱱᱟᱹᱜ ᱮᱲᱮ ᱥᱮ, ᱯᱷᱳᱱ ᱟᱛᱮᱢ ᱢᱮᱱ ᱜᱚᱫ ᱠᱟᱹᱫᱤᱧᱟ᱾ ᱪᱮᱫᱟᱜ ᱫᱟᱠᱟ ᱠᱚ ᱵᱟᱭ ᱤᱥᱤᱱ ᱦᱚᱪᱚ ᱠᱟᱢᱟᱭ? ᱦᱟᱹᱠᱩᱭ ᱟᱹᱜᱩᱣᱟᱞᱮ ᱠᱟᱱᱟᱭ, ᱯᱩᱨᱟᱹ ᱨᱚᱦᱚᱲ ᱫᱟᱠᱟ ᱠᱟᱛᱮᱱ ᱠᱚᱭᱚᱜ ᱠᱟᱜ ᱢᱮ᱾ ᱵᱟᱵᱚ ᱡᱚᱢ ᱠᱚᱫᱚ ᱦᱚᱞᱟ ᱦᱟᱹᱠᱩ ᱩᱛᱩ ᱞᱮᱱᱟ᱾ ᱦᱳᱭ ᱛᱚ, ᱦᱚᱞᱟ ᱜᱮᱥᱮ ᱚᱢᱟᱵᱟᱥᱭᱟᱹ ᱛᱟᱦᱮᱸ ᱠᱟᱱᱟ, ᱟᱨ ᱮᱴᱟᱜ ᱫᱤᱱ ᱦᱩᱭ ᱠᱚᱜ ᱠᱷᱟᱱ ᱫᱚ ᱵᱟᱹᱧ ᱫᱟᱠᱟ ᱩᱛᱩ ᱠᱟᱜ ᱛᱤᱧ ᱛᱤᱸᱜᱩ ᱠᱚᱜᱼᱟ ᱦᱩᱱᱟᱹᱝ᱾ ᱩᱱᱟᱹᱜ ᱮᱲᱮ᱾ ᱞᱟᱹᱭᱟᱫ ᱢᱤᱭᱟᱹᱧ ᱚᱸᱰᱮ ᱜᱮ ᱢᱤᱱᱟᱹᱧᱟ, ᱛᱟᱨᱯᱚᱨᱮ ᱟᱨᱦᱚᱸ ᱞᱤᱧ ᱪᱟᱞᱟᱜᱼᱟ᱾ ᱯᱷᱳᱱ ᱟᱢ ᱫᱚᱦᱚ ᱯᱚᱨᱮ ᱟᱨᱦᱚᱸ ᱢᱤᱫ ᱜᱷᱟᱹᱲᱤᱡ ᱯᱚᱨᱮ ᱦᱚᱸᱧ ᱯᱷᱳᱱ ᱟᱠᱟᱫ ᱫᱚ, ᱵᱟᱹᱪᱩᱜ ᱮᱭᱟ, ᱩᱱᱤ ᱢᱟ ᱪᱟᱞᱟᱣ ᱮᱱᱟᱭ ᱢᱮᱱᱮᱫᱼᱟ ᱠᱚ᱾ ᱯᱷᱳᱱ ᱢᱟ ᱚᱲᱟᱜ ᱨᱮᱢ ᱵᱟᱹᱜᱤ ᱦᱚᱴᱚ ᱟᱠᱟᱫᱼᱟ, ᱵᱤᱱᱫᱟᱥ ᱮᱢ ᱫᱟᱬᱟᱱ ᱠᱟᱱᱟ᱾ ᱫᱟᱜᱮᱜᱼᱟ᱾ ᱯᱩᱭᱥᱟᱹ ᱫᱚ ᱚᱠᱟᱨᱮᱢ ᱧᱟᱢ ᱠᱮᱜᱼᱟ ᱧᱩ ᱨᱮᱱᱟᱜ? ᱚᱱᱟ ᱫᱚ ᱤᱧ ᱯᱨᱟᱭᱵᱟᱨ ᱦᱚᱸᱞᱤᱧ ᱪᱟᱞᱟᱣ ᱮᱱᱟ᱾ ᱪᱮᱫ ᱤᱧ ᱢᱮᱛᱟᱢᱟ ᱟᱫᱚ ᱢᱟ? ᱱᱚᱰᱮ ᱢᱮᱱ ᱢᱮ, ᱪᱮᱫ ᱮᱢ ᱢᱮᱱᱮᱜᱼᱟ? ᱟᱨ ᱫᱤᱱᱮᱢ ᱢᱮᱛᱟᱹᱧ, "ᱤᱧ ᱫᱚ ᱵᱟᱹᱧ ᱧᱩᱭᱟ, ᱵᱟᱹᱧ ᱧᱩᱭᱟ", ᱟᱨ ᱫᱤᱱ ᱜᱮᱢ ᱧᱩᱭ ᱠᱷᱟᱱ ᱫᱚ ᱪᱮᱫ ᱤᱧ ᱢᱮᱛᱟᱢᱟ? ᱥᱤᱨᱯᱟᱹᱧ ᱮᱢᱟᱢᱟ᱾ ᱱᱩᱱᱟᱹᱜ ᱥᱟᱱᱛᱚᱢ ᱫᱩᱲᱩᱵ ᱟᱠᱟᱱᱟ ᱱᱤᱛᱚᱜ, ᱡᱟᱦᱟᱸᱭ ᱠᱚ ᱞᱟᱹᱭᱟ ᱠᱚ, "ᱤᱭᱟᱹ ᱡᱮᱢᱚᱱ ᱢᱚᱫᱚ ᱪᱷᱩᱭᱟᱹᱱᱤ ᱵᱷᱚᱫᱨᱚ ᱪᱷᱩᱣᱟ᱾" ᱚᱱᱟ ᱠᱚ ᱵᱷᱤᱰᱟᱹᱣ᱾ ᱦᱮᱸ, ᱪᱮᱫ ᱦᱮᱸ ᱠᱟᱱᱟ ᱱᱤᱛᱚᱜ ᱫᱚ? ᱜᱚᱴᱟ ᱫᱩᱱᱤᱭᱟᱹ ᱟᱵᱚ ᱟᱥᱮ ᱯᱟᱥᱮ ᱨᱮ ᱧᱩ ᱠᱚ ᱧᱮᱞ ᱦᱩᱭ ᱠᱮᱫ ᱢᱮᱭᱟ, ᱚᱱᱟ ᱫᱚ ᱵᱟᱢ ᱞᱟᱡᱟᱜ ᱠᱟᱱᱟ? ᱵᱟᱵᱟ ᱪᱮᱫ ᱮᱢ ᱢᱮᱛᱟᱭᱟ? ᱯᱷᱟᱫᱟᱨ᱾ ᱯᱷᱟᱫᱟᱨ᱾ ᱟᱨ ᱧᱩᱭᱮᱫ ᱫᱚᱭ ᱵᱟᱢ ᱢᱮᱛᱟᱭᱟ ᱪᱮᱫ ᱦᱚᱸ? ᱯᱷᱟᱫᱟᱨ ᱜᱮ ᱢᱮᱛᱟᱭ ᱫᱚ᱾ ᱧᱩᱭᱮᱫ, ᱧᱩ ᱫᱚ ᱵᱟᱢ ᱢᱟᱱᱟ ᱫᱟᱲᱮᱭᱟᱭ ᱠᱟᱱᱟ? ᱵᱟᱢ ᱢᱟᱱᱟᱭᱮᱭᱟ? ᱪᱮᱫᱟᱜ? लेकिन वो मेरा, लेकिन वो मेरा पापा है। इसलिए मना नहीं करोगे? अरे, पी पी के वो क्या हो जाता है, माताल हो जाता है जो। कोई प्रॉब्लम नहीं है, सब अच्छा है। अरे, अच्छा पापा है वो तो, दिन भर पी के उसको भूख लग जाता तो तुम मेडिसिन उसको खरीद देते हो। हाँ, तो खरीदना तो पड़ेगा ही ना, पापा हो जो तुम्हारे ही। बुखार हो जाएगी तो नहीं लाएंगे तो फिर दिक्कत हो जाएगी ना। हाँ। आप पापा को क्यों डांटते हो? मत डांटो ना उसको। क्यों नहीं डांटूंगी, वो पी रहा है ना। तो पीने दो ना। हमसे कहता है, मैं हंडी पीने जा रहा हूँ। वो तुमको कहकर जाता है? हाँ, हाँ कहता हूँ तो वो जाता है। ओहो, तो इधर बाप बेटी का खेल चल रहा है। ये परमिशन किससे लेता है? इस छोटी सी, क्या हो तुम? अरे, मैं डॉक्टर, डॉक्टर। तुम डॉक्टर हो? बाबा, ᱤᱧ ᱫᱚ ᱪᱤᱞᱤ ᱠᱟᱹᱱᱟᱹᱧ? ᱰᱚᱠᱴᱚᱨ᱾ मैं तो डॉक्टर हूँ। ᱤᱧᱤᱧ ᱞᱟᱹᱭᱟ ᱰᱟᱠᱛᱚᱨ᱾ ᱛᱚ ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱟᱨ ᱱᱤᱛᱚᱜ ᱜᱮ ᱩᱢ ᱦᱮᱡ ᱠᱟᱛᱮ ᱞᱩᱜᱽᱲᱤ ᱠᱚᱧ ᱛᱟᱥᱮ ᱵᱟᱲᱟ ᱠᱮᱜᱼᱟ ᱟᱨ ᱪᱷᱟᱛᱚ ᱨᱮ ᱢᱤᱱᱟᱹᱧᱟ ᱱᱟᱦᱟᱜ ᱱᱤᱛᱚᱜ ᱛᱟᱵᱚᱱ ᱫᱚ᱾ ᱛᱚ ᱦᱚᱞᱟ ᱢᱟ ᱵᱤᱴᱤ ᱟᱡ ᱵᱟᱵᱟ ᱢᱟ ᱧᱩ ᱢᱟᱭ ᱧᱩ ᱞᱮᱫ ᱜᱮᱭᱟ, ᱠᱤᱱᱛᱩ ᱟᱹᱞᱤᱧᱟᱜ ᱢᱟ ᱵᱟᱲᱟᱭ ᱜᱮᱭᱟ ᱯᱮ, ᱞᱟᱹᱭ ᱟᱠᱟᱫ ᱯᱮ ᱜᱤᱭᱟᱹᱧ ᱥᱮᱫᱟᱭ ᱠᱚᱨᱮᱱᱟᱜ ᱵᱷᱤᱰᱤᱭᱳ ᱠᱚᱨᱮ ᱦᱚᱸ, ᱢᱟᱨᱮ ᱵᱷᱤᱰᱤᱭᱳ ᱠᱚᱨᱮ ᱦᱚᱸ, ᱠᱤ ᱵᱤᱴᱤ ᱟᱡ ᱵᱟᱵᱟ ᱫᱚ ᱧᱩᱭ ᱜᱮᱭᱟ, ᱢᱮᱱᱠᱷᱟᱱ ᱠᱷᱟᱹᱯᱟᱹᱨᱤᱭᱟᱹ ᱫᱚ ᱵᱟᱹᱞᱤᱧ ᱠᱷᱟᱹᱯᱟᱹᱨᱤᱭᱟᱹᱜᱼᱟ, ᱤᱧ ᱜᱤᱧ ᱟᱹᱲᱤᱥᱚᱜᱼᱟ᱾ ᱛᱚ ᱦᱚᱞᱟ ᱚᱱᱠᱟ ᱦᱮᱡ ᱠᱟᱛᱮ, ᱧᱩ ᱠᱟᱛᱮ ᱦᱮᱡ ᱞᱮᱱ ᱛᱟᱦᱮᱱᱟ ᱟᱨ ᱦᱮᱡ ᱠᱟᱛᱮ ᱫᱚ ᱜᱤᱛᱤᱡ ᱩᱛᱟᱹᱨᱚᱜᱼᱟᱭ, ᱦᱮᱸ ᱥᱮ᱾ ᱛᱚ ᱯᱨᱚᱵᱞᱮᱢ ᱱᱚᱣᱟ ᱦᱩᱭᱩᱜᱼᱟ, ᱱᱚᱣᱟ ᱠᱷᱟᱹᱛᱤᱨ ᱟᱹᱲᱤᱥ ᱵᱩᱡᱷᱟᱹᱜᱼᱟ᱾ ᱠᱷᱟᱹᱯᱟᱹᱨᱤᱭᱟᱹ ᱢᱟ ᱵᱟᱹᱞᱤᱧ ᱠᱷᱟᱹᱯᱟᱹᱨᱤᱭᱟᱹᱜᱼᱟ, ᱛᱚ ᱟᱹᱲᱤᱥ ᱨᱮᱱᱟᱜ ᱠᱟᱛᱷᱟ ᱫᱚ ᱵᱟᱝ ᱠᱟᱱᱟ ᱦᱩᱱᱟᱹᱝ᱾ ᱢᱮᱱᱠᱷᱟᱱ ᱟᱹᱲᱤᱥ ᱱᱚᱣᱟ ᱞᱟᱹᱜᱤᱫ ᱵᱩᱡᱷᱟᱹᱜᱼᱟ ᱠᱤ ᱵᱤᱱᱟᱹ ᱡᱚᱢ, ᱢᱟᱱᱮ ᱧᱩ ᱠᱟᱜ ᱠᱷᱟᱱᱮ ᱡᱚᱢ ᱵᱟᱭ ᱡᱚᱢᱟᱭ, ᱛᱚ ᱜᱤᱛᱤᱡ ᱠᱚᱜᱼᱟᱭ, ᱟᱨ ᱮᱥᱤᱰ ᱠᱚ ᱵᱟᱲᱦᱟᱜ ᱛᱟᱭᱟ, ᱵᱤᱯᱤ ᱠᱚ ᱦᱟᱭᱚᱜ ᱛᱟᱭᱟ, ᱛᱚ ᱟᱹᱰᱤᱜᱟᱱ ᱱᱚᱝᱠᱟᱱᱟᱜ ᱢᱟᱱᱮ ᱦᱮᱞᱛᱷ ᱤᱫᱤᱭᱟᱛᱮ ᱯᱨᱚᱵᱞᱮᱢ ᱠᱨᱤᱭᱮᱴᱚᱜᱼᱟ᱾ ᱛᱚ ᱚᱱᱟ ᱠᱷᱟᱹᱛᱤᱨ ᱛᱮ ᱴᱮᱱᱥᱚᱱ ᱵᱩᱡᱷᱟᱹᱜᱼᱟ᱾ ᱟᱨ ᱧᱩ ᱢᱟᱱᱟᱭ ᱨᱮᱦᱚᱸ ᱢᱤᱫ ᱦᱚᱲ ᱡᱩᱫᱤ ᱵᱟᱭ ᱵᱟᱛᱟᱣᱟ, ᱤᱱᱟᱹ ᱠᱷᱟᱱ ᱪᱮᱫ ᱮᱢ ᱪᱤᱠᱟᱹᱭᱟ? ᱛᱚ ᱛᱮᱦᱮᱧ ᱫᱚᱭ ᱪᱟᱞᱟᱣ ᱠᱟᱱᱟᱭ ᱵᱟᱹᱫᱽ ᱥᱤ ᱵᱟᱠᱷᱨᱟ ᱛᱮ ᱱᱟᱦᱟᱜ᱾ ᱦᱚᱨᱚ ᱦᱩᱭᱩᱜ ᱠᱟᱱᱟ, ᱞᱟᱹᱭᱤᱱ ᱠᱟᱱᱟ ᱠᱚ ᱦᱚᱲ ᱯᱩᱨᱟᱹ, ᱢᱟᱱᱮ ᱡᱚᱛᱚ ᱦᱚᱲ ᱜᱮᱠᱚ ᱥᱟᱹᱨᱫᱤᱜ ᱠᱟᱱᱟ ᱥᱮ ᱱᱤᱛᱚᱜ ᱫᱟᱜᱟᱭ ᱵᱟᱭ ᱫᱟᱜᱟᱭ᱾ ᱛᱚ ᱫᱟᱜ ᱟᱠᱟᱫ ᱠᱷᱟᱹᱛᱤᱨ ᱱᱟᱦᱟᱜ ᱟᱫᱚ ᱚᱱᱟ ᱪᱤᱠᱟᱹ ᱪᱟᱞᱟᱣ ᱠᱟᱱᱟᱭ ᱛᱮᱦᱮᱧ ᱫᱚ ᱚᱸᱰᱮ ᱦᱚᱨᱚ ᱟᱛᱮ ᱱᱟᱦᱟᱜ ᱮ ᱥᱤ ᱦᱚᱪᱚ ᱠᱚ ᱞᱟᱹᱜᱤᱫ᱾ ᱟᱨ ᱱᱤᱛᱚᱜ ᱤᱧ ᱠᱟᱛᱷᱟ ᱵᱟᱲᱟᱭᱮᱱᱟ, ᱱᱤᱛᱚᱜ ᱫᱚ ᱟᱞᱮᱭᱟᱜ ᱯᱟᱹᱲᱤ ᱥᱮᱴᱮᱨ ᱟᱠᱟᱱᱟ᱾ ᱛᱚ ᱪᱚᱞᱚ, ᱵᱤᱴᱤ ᱦᱮᱡ ᱮᱱᱟ ᱥᱠᱩᱞ ᱠᱷᱚᱱ, ᱩᱱᱤ ᱜᱮᱵᱚᱱ ᱧᱮᱞ ᱞᱮᱜᱮ ᱱᱤᱛᱚᱜ ᱫᱚ᱾ ᱟᱨ ᱵᱤᱴᱤ ᱟᱡ ᱵᱟᱵᱟᱣᱟᱜ ᱠᱟᱛᱷᱟ ᱢᱟᱧ ᱞᱟᱹᱭᱟᱫ ᱯᱮᱜᱮ ᱛᱟᱵᱚᱱᱟ᱾ क्या? ᱦᱮ ᱵᱷᱚᱜᱚᱵᱟᱱ᱾ ᱟᱫᱚ ᱵᱚᱛᱚᱨ ᱠᱚᱫᱚᱢ ᱵᱩᱡᱷᱟᱹᱣᱟ ᱥᱮ ᱵᱟᱝᱟ? कितना देसी। एक, दो, तीन, चार, पाँच। ᱤᱞᱟᱥᱴᱤᱠ ᱵᱮᱵᱤ ᱠᱟᱱᱟᱢ ᱥᱮ? ᱤᱞᱟᱥᱴᱤᱠ ᱵᱮᱵᱤ᱾ ये मेरा कपड़ा धो दे इसको। धो दूंगी, इधर दो, इसको पहन ले। रुक। ᱜᱮᱢ ᱜᱮᱢ ᱢᱮᱱᱟᱜᱼᱟ, ᱚᱱᱟ ᱫᱚ ᱠᱟᱣᱩᱱᱴᱤᱝ ᱪᱮᱫ ᱞᱟᱹᱜᱤᱫ ᱜᱮᱢ? ᱢᱤᱛᱨᱟ ᱤᱧ ᱵᱟᱹᱦᱩ ᱪᱮᱫ ᱞᱮᱠᱟ ᱫᱟᱠᱟ ᱡᱚᱢᱮ, ᱮᱭᱟᱝ ᱥᱟᱞᱟᱜ ᱞᱟᱛᱟᱨ ᱠᱟᱹᱴᱤᱡ ᱠᱟᱭᱟᱝ ᱞᱟᱛᱟᱨ ᱩᱸᱜᱩᱫᱚᱜ ᱢᱮ, ᱩᱸᱜᱩᱫᱚᱜ ᱢᱮ᱾ ᱛᱟᱵᱮᱨᱚᱜ ᱟᱹᱧ ᱥᱮ ᱪᱮᱫ? ᱟᱢᱟ, ᱱᱚᱣᱟ ᱪᱮᱫ ᱞᱮᱠᱟᱛᱮ ᱠᱚ ᱢᱟᱨᱟᱝ ᱞᱟᱹᱭ ᱢᱮ, ᱱᱚᱣᱟ ᱵᱟᱝ ᱧᱮᱞ ᱧᱟᱢᱚᱜ ᱠᱟᱱᱟ᱾ ᱞᱟᱹᱭ ᱢᱮ ᱪᱮᱫ ᱞᱮᱠᱟᱛᱮ ᱠᱚ ᱢᱟᱨᱟᱝ? ᱥᱟᱵ ᱠᱟᱛᱮ ᱫᱮᱠᱷᱟᱣ ᱠᱚ᱾ ᱦᱮᱸ? ᱚᱠᱚᱭ ᱥᱟᱵ? ᱮᱢ ᱥᱮ ᱠᱟᱹᱴᱤᱡ᱾ ᱤᱭᱟᱹ ᱢᱮ᱾ ᱠᱚᱭᱚᱜ ᱢᱮ᱾ ᱟᱨ ᱱᱚᱛᱮ ᱨᱮ ᱟᱞᱮᱭᱟᱜ ᱠᱟᱸᱛ᱾ ᱟᱨ ᱱᱚᱛᱮ ᱨᱮ ᱟᱞᱮᱭᱟᱜ ᱠᱟᱸᱛ ᱟᱨ ᱡᱷᱤᱞᱠᱟᱹ᱾ ᱟᱨ ᱱᱚᱣᱟ ᱟᱞᱮᱭᱟᱜ ᱫᱚᱠᱟᱱ, ᱱᱟᱱᱟ ᱫᱚᱠᱟᱱ, ᱱᱚᱣᱟ ᱢᱮᱥᱤᱱ᱾ ᱟᱨ ᱱᱩᱭ ᱵᱟᱹᱦᱩ ᱡᱚᱢᱮ ᱫᱟᱠᱟ᱾ ᱟᱨ ᱱᱚᱛᱮ ᱨᱮ ᱞᱤᱢᱵᱩ, ᱞᱤᱢᱵᱩ ᱥᱟᱞᱟᱜ ᱟᱨᱟᱜ ᱜᱟᱡᱚᱨ ᱞᱮᱠᱟᱱᱟᱜ ᱫᱚ ᱢᱮᱱᱟᱜᱼᱟ᱾ ᱟᱨ ᱱᱚᱛᱮ ᱨᱮ ᱩᱛᱩ᱾ ᱟᱨ ᱱᱚᱛᱮ ᱨᱮ ᱟᱲᱟᱜ᱾ ᱟᱲᱟᱜ ᱫᱚ ᱵᱟᱝ ᱠᱟᱱᱟ, ᱜᱷᱟᱸᱜᱽᱨᱟ᱾ ᱱᱚᱛᱮ ᱨᱮ ᱜᱷᱟᱸᱜᱽᱨᱟ᱾ ᱱᱚᱛᱮ ᱨᱮ ᱜᱷᱟᱸᱜᱽᱨᱟ᱾ ᱟᱨ ᱱᱚᱣᱟ ᱠᱚ ᱧᱮᱞ ᱯᱮ, ᱟᱞᱮᱭᱟᱜ ᱫᱟᱠᱟ᱾ ᱟᱞᱮᱭᱟᱜ ᱫᱟᱠᱟ᱾ ᱟᱨ ᱠᱚᱭᱚᱜ ᱵᱟᱹᱦᱩᱣᱟᱜ ᱛᱤ᱾ ᱟᱹᱰᱤ ᱜᱟᱱ ᱠᱚ ᱞᱟᱭᱤᱱ ᱟᱠᱟᱱ ᱛᱟᱦᱮᱸᱫ, ᱟᱯᱱᱟᱨᱟᱜ ᱥᱤᱨᱤᱭᱟᱞ ᱠᱚ᱾ ᱢᱟᱲᱟᱝ ᱡᱚᱠᱷᱟ ᱦᱚᱸ ᱚᱱᱠᱟ ᱞᱮᱱ ᱜᱮᱭᱟ, ᱪᱟᱠᱟ ᱥᱮ ᱪᱮᱫ ᱛᱷᱟᱹᱞᱤ ᱞᱮᱱ ᱛᱟᱦᱮᱸᱫ᱾ ᱱᱤᱭᱟᱹ ᱡᱚᱠᱷᱟ ᱱᱤᱛᱚᱜ ᱥᱤ ᱠᱟᱜ ᱫᱚ ᱱᱟᱦᱟᱜ, ᱛᱮᱦᱮᱧ ᱜᱮ ᱥᱤ ᱠᱟᱜ ᱫᱚ ᱫᱮᱡ ᱫᱚ᱾ ᱤᱧ ᱞᱟᱹᱭ ᱠᱟᱜ ᱫᱤᱧ ᱮᱱᱟᱝ ᱠᱷᱚᱱ ᱨᱮᱸᱜᱮᱡ ᱪᱟᱵᱟ ᱡᱟᱯᱟᱜ ᱤᱧ᱾ ᱱᱤᱛᱚᱜ ᱨᱮᱥᱴ ᱠᱚ ᱦᱟᱛᱟᱣ ᱵᱟᱲᱟᱭ ᱛᱮ ᱟᱡ ᱥᱤ ᱮᱦᱚᱵ ᱮᱱᱠᱷᱟᱱ ᱟᱢ ᱦᱚᱸ ᱡᱚᱢ ᱵᱟᱲᱟ ᱠᱟᱛᱮ ᱪᱟᱞᱟᱜ ᱢᱮ᱾ ᱮᱸᱰᱮᱠᱷᱟᱱ ᱵᱟᱠᱷᱟᱱ ᱫᱚ ᱥᱤᱨᱤᱭᱟᱞ ᱨᱮᱠᱚ ᱛᱟᱦᱮᱱ ᱠᱷᱟᱱ ᱫᱚᱠᱚ, ᱟᱢᱮᱢ ᱢᱟᱲᱟᱝ ᱨᱮᱢ ᱥᱤᱨᱤᱭᱟᱞ ᱠᱚᱜ ᱨᱮᱦᱚᱸ ᱵᱟᱢ ᱛᱟᱦᱮᱱ ᱠᱷᱟᱱ ᱫᱚᱠᱚ ᱤᱭᱟᱹᱭᱟᱠᱚ᱾ ᱰᱷᱮᱨᱱᱤ ᱟᱨ ᱤᱧ ᱥᱮᱛᱟᱜ ᱠᱷᱚᱱᱤᱧ ᱪᱟᱞᱟᱣ ᱠᱟᱱᱟ ᱛᱚ᱾ ᱟᱡᱟᱜ ᱵᱟᱹᱫᱽ ᱥᱚᱸᱜᱮ ᱛᱟᱭ ᱢᱮᱱᱟᱜ ᱛᱮ ᱩᱱᱤᱭᱟᱜ ᱥᱤ ᱛᱟᱨᱟ ᱠᱟᱛᱮ ᱟᱵᱚ ᱥᱮᱫ ᱨᱮ ᱯᱟᱨᱚᱢ ᱦᱩᱭᱩᱜᱼᱟ᱾ ᱦᱳᱭ ᱛᱚᱵᱮ, ᱪᱮᱫ ᱮᱢ ᱤᱫᱤᱭᱟ? ᱛᱤᱱᱟᱹᱜ ᱵᱟᱞᱟ? ᱦᱮᱸ? ᱱᱚᱣᱟ? ᱱᱟᱜ ᱨᱤᱢᱤᱞ ᱮ ᱠᱚᱢ ᱠᱟᱜᱼᱟ ᱟᱨ ᱥᱤᱛᱩᱝ ᱠᱟᱜ ᱛᱮ ᱦᱚᱞᱟ ᱢᱟᱦᱫᱮᱨ ᱨᱮ ᱦᱩᱲᱩᱧ ᱦᱮᱰᱮᱡ ᱞᱮᱫ ᱛᱟᱦᱮᱱ, ᱟᱫᱚ ᱚᱲᱟᱜ ᱨᱮᱜᱮᱧ ᱛᱟᱥᱮ ᱞᱮᱫ ᱛᱟᱦᱮᱱ᱾ ᱚᱱᱟᱜᱮ ᱠᱟᱹᱡ ᱤᱧ ᱛᱟᱥᱮ ᱠᱟᱜ ᱠᱟᱱᱟ᱾ ᱢᱟᱱᱮ ᱤᱭᱟᱹ ᱫᱚ ᱜᱚᱥᱚ ᱫᱚᱧ ᱜᱚᱥᱚ ᱠᱟᱜᱼᱟ, ᱠᱷᱟᱹᱞᱤ ᱞᱚᱞᱚ ᱞᱮᱠᱷᱟᱱ ᱜᱮ ᱦᱟᱣᱮᱫᱚᱜ ᱛᱤᱧᱟᱹ᱾ ᱛᱮᱦᱮᱧ ᱫᱚ ᱟᱹᱰᱤ ᱡᱳᱨᱮ ᱥᱤᱛᱩᱝ ᱠᱮᱜᱼᱟᱭ, ᱥᱤᱛᱩᱝ ᱦᱚᱸ᱾ ᱟᱨ ᱵᱟᱝᱠᱷᱟᱱ ᱫᱚ ᱠᱷᱟᱹᱞᱤ ᱮᱱᱟᱝ ᱥᱮᱛᱟᱜ ᱮ ᱡᱟᱹᱯᱩᱫᱮᱫ ᱛᱟᱦᱮᱸᱫ, ᱱᱤᱛᱚᱜ ᱛᱮᱜᱮ ᱥᱤᱛᱩᱝ ᱜᱚᱫ ᱠᱮᱜᱼᱟ᱾ ᱛᱚ ᱞᱟᱛᱟᱨ ᱨᱮ ᱢᱩᱜᱟᱹ ᱠᱟᱹᱡ ᱵᱚᱱ ᱛᱟᱥᱮᱭᱟᱵᱚᱱ, ᱪᱮᱛᱟᱱ ᱞᱟᱛᱟᱨ, ᱤᱱᱟᱹᱠᱷᱟᱱ ᱫᱚ ᱞᱟᱛᱟᱨ ᱨᱮ ᱛᱟᱦᱮᱱ ᱠᱷᱟᱱ ᱫᱚ ᱚᱱᱟ ᱫᱚ ᱛᱩᱞ ᱠᱷᱟᱹᱲ ᱦᱚᱸ ᱜᱟᱱ ᱜᱚᱫᱚᱜᱼᱟ᱾ ᱪᱚᱞᱚ᱾ ᱟᱨ ᱱᱩᱭ ᱨᱤᱢᱤᱞ ᱧᱮᱞᱮ ᱛᱟᱵᱚᱱ ᱯᱮ, ᱤᱧ ᱱᱚᱰᱮ ᱦᱩᱲᱩᱧ ᱛᱟᱥᱮ ᱠᱮᱫ ᱠᱷᱟᱱ ᱜᱮ ᱟᱡ ᱫᱚ ᱦᱟᱱᱮ ᱫᱩᱱᱫᱩᱱᱟᱹ ᱟᱹᱜᱩ ᱠᱮᱜᱼᱟᱭ ᱯᱩᱨᱟᱹ᱾ ᱛᱚ ᱥᱤᱛᱩᱝ ᱠᱚ ᱱᱤᱛᱚᱜ ᱫᱚ ᱤᱭᱟᱹᱭᱮᱱᱟ᱾ ᱟᱨ ᱢᱤᱫ ᱜᱷᱟᱹᱲᱤᱡ ᱤᱧ ᱛᱟᱥᱮ ᱠᱟᱜᱼᱟ, ᱞᱚᱞᱚ ᱫᱚ ᱞᱚᱞᱚ ᱟᱠᱟᱱ ᱜᱮᱭᱟ, ᱠᱤᱱᱛᱩ ᱦᱟᱹᱨ ᱠᱟᱜᱼᱟ ᱵᱚᱱ, ᱵᱟᱝᱠᱷᱟᱱ ᱡᱩᱫᱤ ᱫᱟᱜ ᱦᱩᱴᱟᱹ ᱡᱷᱟᱲ ᱡᱷᱩᱲᱮ ᱧᱩᱨᱟ, ᱱᱮᱛᱟᱨᱟᱜ ᱫᱟᱜ ᱢᱟ, ᱱᱮᱛᱟᱨᱟᱜ ᱫᱟᱜ ᱵᱟᱢ ᱫᱟᱲᱮ ᱜᱚᱫᱟ ᱩᱱᱤ ᱥᱟᱞᱟᱜ ᱫᱚ, ᱦᱩᱴᱟᱹ ᱜᱮ ᱴᱟᱴᱠᱟ ᱜᱮ ᱦᱤᱡᱩᱜᱼᱟ, ᱡᱚᱛᱚᱭ ᱞᱚᱦᱚᱫ ᱦᱚᱴᱚ ᱜᱚᱫ ᱠᱟᱜ ᱛᱟᱢᱟ, ᱟᱨ ᱢᱤᱫ ᱜᱷᱟᱹᱲᱤᱡ ᱠᱷᱟᱱ ᱜᱮ ᱟᱨᱦᱚᱸᱭ ᱛᱷᱤᱨᱟ, ᱟᱨᱦᱚᱸ ᱢᱤᱫ ᱜᱷᱟᱹᱲᱤᱡ ᱠᱷᱟᱱ ᱜᱮ ᱦᱤᱡᱩᱜᱼᱟ᱾ ᱛᱚ ᱡᱟᱹᱥᱛᱤ ᱵᱟᱝ ᱵᱤᱞᱚᱢ ᱟᱛᱮ ᱱᱚᱣᱟ ᱠᱚᱜᱮ ᱢᱟᱲᱟᱝ ᱤᱧ ᱦᱟᱹᱨ ᱠᱮᱫ ᱛᱟᱵᱚᱱ ᱜᱮ, ᱟᱨ ᱞᱟᱛᱟᱨ ᱥᱮᱱ ᱪᱟᱞᱟᱣ ᱛᱮ ᱵᱤᱴᱤ ᱟᱡ ᱵᱟᱵᱟ ᱩᱢ ᱦᱩᱭᱱᱟ, ᱩᱱᱤ ᱠᱟᱹᱡ ᱡᱚᱢ ᱵᱚᱱ ᱮᱢᱟᱭᱟ᱾ ᱡᱤᱞ ᱠᱚ, ᱜᱚᱸᱜᱷᱟ का ᱡᱤᱞ है ना? यही, वही। इतना बड़ा बड़ा गोंघा, इतना बड़ा बड़ा। मेरे को छोटा छोटा मिला है मेरे को। मम्मी, मेरे को भी करना है ऐसे। मम्मी, ये देखो, इसने तो मेरा हाथ ही काला कर दिया। अरे उसको छोड़ो, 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 गंदा हो जाएगा तुम्हारा। तुम बस मुझे देखो, ठीक है? नहीं, मैं डालूंगा, ठीक है? मेरे को देना, दे दो। नहीं, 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 ऐसे में चोट आ जाएगी हाथ में। तुम थोड़ा बड़ा हो जाओ ना, फिर मैं कुछ भी नहीं करूँगी। ऐसे बोलूँगी, "बिट्टी।" ये दे दो, ये। अरे निकालने दो। ऐसे बोलूँगी, "बिट्टी, थोड़ा आके मेरे लिए पानी ला दो ना। बिट्टी, थोड़ा जाओ ना, वो क्या बोलते हैं, बिस्तर ठीक कर दो।" और फिर भी बुलाऊंगी, "झाड़ू थोड़ा लगा दो।" ऐसे। और ये घूंघा भी कर दो, घूंघा भी कर दो। ᱟᱢ ᱡᱚᱢ ᱠᱚᱣᱟᱢ ᱥᱮ ᱵᱟᱝᱟ ᱱᱩᱠᱩ? ᱦᱳᱭ᱾ ᱜᱚᱸᱜᱷᱟ ᱠᱩᱥᱤᱭᱟᱠᱚ ᱜᱮᱭᱟ? ᱦᱳᱭ, ᱤᱧᱟᱹᱜ ᱯᱚᱥᱚᱱᱫᱤᱫᱟ ᱠᱟᱱᱟ᱾ ᱵᱮᱨᱮᱞ ᱛᱮᱫᱚ ᱵᱟᱝ᱾ ᱵᱮᱨᱮᱞ ᱛᱮᱫᱚ ᱚᱠᱚᱭ ᱮᱢᱟᱢᱟ? ᱵᱮᱨᱮᱞ ᱛᱮᱫᱚ ᱵᱟᱹᱧ ᱮᱢᱟᱢ ᱫᱚ᱾ ᱛᱚᱵᱮ ᱪᱮᱫ ᱠᱚ ᱮᱢᱟᱢᱟ? ᱛᱚ ᱜᱚᱸᱜᱷᱟ ᱛᱟᱵᱚᱱ ᱫᱚ ᱱᱩᱠᱩ ᱥᱟᱞᱟ ᱦᱩᱭ ᱜᱚᱫ ᱟᱠᱟᱫ ᱠᱚ ᱛᱟᱵᱚᱱᱟᱹᱧ ᱱᱟᱦᱟᱜ᱾ ᱠᱷᱟᱹᱞᱤ ᱩᱛᱩ ᱞᱮᱠᱚ ᱠᱷᱟᱱ ᱜᱮ ᱦᱩᱭᱮᱱᱟ᱾ ᱟᱨ ᱱᱤᱛᱚᱜ ᱧᱩᱛ ᱦᱚᱸ ᱧᱩᱛᱩᱜ ᱠᱟᱱᱟ, ᱛᱚ ᱱᱟᱦᱟᱜ ᱛᱤᱱᱟᱹᱜ ᱫᱷᱟᱹᱵᱤᱡ ᱤᱧ ᱠᱮᱢᱨᱟ ᱫᱟᱲᱮᱭᱟᱜ ᱠᱟᱱ ᱛᱟᱵᱚᱱᱟ ᱱᱟᱦᱟᱜ ᱤᱧ ᱠᱮᱢᱨᱟᱭᱮᱫᱼᱟ, ᱵᱟᱝᱠᱷᱟᱱ ᱫᱚ ᱱᱟᱦᱟᱜ ᱱᱚᱰᱮ ᱜᱮ ᱱᱟᱦᱟᱜ ᱵᱷᱞᱚᱜ ᱮᱱᱰ ᱮᱱ ᱛᱟᱵᱚᱱᱟ ᱢᱮᱱᱛᱮ ᱵᱟᱰᱟᱭ ᱠᱟᱜ ᱛᱟᱵᱚᱱ ᱯᱮ᱾ ᱱᱚᱛᱮ ᱨᱮ ᱵᱟᱵᱟ ᱛᱚᱨᱢᱟᱲ ᱩᱫ ᱮ ᱟᱹᱜᱩ ᱠᱟᱜᱼᱟ, ᱛᱚ ᱚᱱᱟᱜᱮ ᱟᱹᱨᱩᱵ ᱠᱟᱛᱮᱧ ᱫᱚᱦᱚ ᱠᱟᱜᱼᱟ᱾ ᱟᱨ ᱱᱚᱛᱮ ᱨᱮᱫᱚ ᱜᱚᱸᱜᱷᱟ ᱠᱚ, ᱠᱷᱟᱲᱟ ᱠᱚ, ᱵᱤᱞᱟᱹᱛᱤ, ᱟᱹᱲᱩ ᱟᱨ ᱡᱷᱤᱸᱜᱟᱹ ᱟᱨ ᱠᱟᱪᱟᱱ ᱡᱚᱛᱚ ᱢᱤᱫ ᱴᱷᱮᱱᱤᱧ ᱢᱤᱠᱥ ᱠᱟᱜᱼᱟ᱾ ᱟᱫᱚ ᱱᱟᱦᱟᱜ ᱡᱟᱹᱥᱛᱤ ᱫᱚ ᱵᱟᱵᱚ ᱨᱟᱥᱮᱭᱟ, ᱱᱤᱱᱟᱹᱜ ᱜᱟᱱ ᱜᱮ᱾ ᱟᱨ ᱛᱮᱦᱮᱧᱟᱜ ᱩᱛᱩ ᱫᱚ ᱱᱟᱦᱟᱜ ᱱᱤᱭᱟᱹ ᱜᱮ ᱛᱟᱵᱚᱱ, ᱟᱨ ᱚᱱᱟ ᱠᱟᱹᱡ ᱤᱧ ᱵᱷᱚᱡᱟ ᱜᱚᱫ ᱠᱟᱜ ᱠᱷᱟᱱ ᱜᱮ ᱦᱩᱭᱮᱱ ᱛᱟᱵᱚᱱᱟ᱾ ᱵᱟᱦᱨᱮ ᱥᱮᱫ ᱨᱮᱫᱚ ᱠᱚᱨᱮᱱᱴ ᱦᱚᱸ ᱪᱟᱞᱟᱣ ᱟᱠᱟᱱᱟ, ᱯᱩᱨᱟᱹ ᱥᱚᱠᱛᱚᱭ ᱫᱟᱜᱮᱜᱼᱟ᱾ ᱛᱚ ᱱᱚᱰᱮ ᱫᱚ ᱱᱟᱦᱟᱜ ᱩᱫ ᱩᱛᱩ ᱪᱟᱹᱞᱩ ᱟᱠᱟᱱ ᱛᱟᱵᱚᱱᱟ, ᱛᱚᱨᱢᱟᱲ ᱩᱫ᱾ ᱯᱟᱴᱠᱟ ᱩᱫ ᱠᱚ ᱫᱚᱢᱮ ᱡᱚᱢ ᱥᱟᱱᱟᱧᱟ ᱢᱚᱱᱮ ᱢᱚᱱᱮ ᱛᱮ ᱢᱟ᱾ ᱟᱞᱮ ᱥᱮᱫ ᱨᱮᱢᱟ ᱵᱤᱨ ᱦᱚᱸ ᱵᱟᱹᱪᱩᱜ ᱟᱱᱟ, ᱪᱮᱫ ᱦᱚᱸ ᱵᱟᱹᱪᱩᱜ ᱟᱱᱟ, ᱩᱫ ᱠᱚ ᱛᱚᱨᱢᱟᱞ ᱠᱚ᱾ ᱪᱤᱱᱛᱟᱹ ᱵᱷᱟᱵᱽᱱᱟ ᱜᱮᱢ ᱵᱩᱡᱷᱟᱹᱣ ᱜᱚᱫᱟ᱾ ᱜᱚᱸᱜᱷᱟ ᱩᱛᱩ ᱵᱚᱱ ᱤᱭᱟᱹ ᱟᱠᱟᱫᱼᱟ ᱱᱟᱦᱟᱜ, ᱨᱟᱥᱮ ᱧᱚᱜ ᱟᱠᱟᱫ ᱵᱚᱱ᱾ ᱛᱚ ᱱᱚᱣᱟ ᱫᱚ ᱱᱚᱝᱠᱟ ᱜᱮ ᱠᱚᱦᱨᱟ ᱞᱮᱠᱟ ᱫᱷᱟᱨᱟ ᱛᱟᱦᱮᱸ ᱠᱟᱱᱟ᱾ ᱠᱟᱹᱴᱤᱡ ᱠᱟᱹᱴᱤᱡ ᱦᱟᱹᱴᱤᱧ ᱞᱮᱠᱷᱟᱱ ᱦᱩᱭᱱᱟ᱾ ᱦᱟᱹᱴᱤᱧ ᱦᱩᱭᱮᱱ ᱛᱟᱵᱚᱱᱟ ᱡᱷᱚᱛᱚ ᱩᱛᱩ ᱠᱚ ᱤᱥᱤᱱ ᱟᱛᱮ᱾ ᱟᱨ ᱪᱚᱞᱚ ᱱᱤᱛᱚᱜ ᱫᱚ ᱡᱚᱢ ᱵᱚᱱ ᱮᱢᱟ ᱠᱚᱣᱟ᱾ ᱯᱷᱮᱵᱟᱨᱤᱴ ᱜᱚᱸᱜᱷᱟ ᱩᱛᱩ, ᱵᱟᱯᱨᱮ᱾ ᱟᱨ ᱚᱱᱟ ᱚᱱᱠᱟ ᱜᱮᱢ ᱵᱟᱹᱜᱤ ᱦᱚᱴᱚ ᱟᱫᱟ ᱫᱚ? ᱚᱱᱟ ᱴᱟᱹᱴᱤᱭᱟᱹ ᱠᱚᱫᱚ ᱠᱚ ᱟᱬᱜᱚᱭᱟᱠᱚ ᱫᱚ᱾ ᱟᱬᱜᱚᱭᱟ ᱱᱚᱰᱮ᱾ ᱦᱳᱭ᱾